ᱢᱚᱝᱜᱚᱞᱵᱟᱨ, ᱥᱳᱢᱵᱟᱨ ᱦᱤᱞᱳᱜ ᱰᱤᱮᱢ ᱡᱟᱱᱟᱱᱤ ᱦᱚᱸ ᱞᱟᱜᱟᱜᱼᱟ᱾ ᱟᱨ ᱢᱚᱝᱜᱚᱞ ᱵᱩᱫᱷᱵᱟᱨ ᱠᱷᱚᱱ ᱟᱞᱮ ᱚᱱᱟ ᱡᱮᱞᱟ ᱨᱮ ᱯᱨᱚᱛᱛᱮᱠᱴᱟ ᱵᱞᱚᱠ ᱨᱮ ᱟᱛᱳ ᱟᱛᱳ ᱯᱨᱚᱪᱟᱨ ᱠᱟᱛᱮ ᱥᱮ ᱟᱛᱳ ᱟᱛᱳ ᱠᱟᱹᱢᱤ ᱤᱫᱤ ᱦᱩᱭᱩᱜᱼᱟ, ᱥᱮ ᱥᱮᱸᱜᱮᱞ ᱠᱚᱨᱢᱤ ᱠᱚ ᱧᱟᱢ ᱵᱟᱪᱷᱟᱣ ᱤᱫᱤ ᱠᱚ ᱦᱩᱭᱩᱜᱼᱟ᱾ ᱱᱚᱝᱠᱟ ᱢᱤᱫᱴᱟᱝ ᱯᱨᱚᱠᱨᱤᱭᱟ ᱪᱟᱞᱟᱜ ᱠᱟᱱᱟ᱾ ᱟᱨ ᱱᱤᱭᱟᱹ ᱯᱨᱚᱠᱨᱤᱭᱟ ᱛᱟᱞᱟᱛᱮ ᱟᱞᱮ ᱡᱟᱛᱮ ᱟᱢ ᱡᱚᱱᱚᱛᱟ ᱴᱷᱮᱱ ᱥᱮᱸᱜᱮᱞᱟᱜ ᱟᱭᱰᱤᱭᱳᱞᱚᱡᱤ ᱥᱮ ᱥᱮᱸᱜᱮᱞᱟᱜ ᱵᱟᱨᱛᱟ ᱡᱮᱱᱚ ᱪᱟᱞᱟᱜ ᱢᱟ, ᱟᱨ ᱱᱚᱣᱟ ᱞᱮ ᱠᱩᱨᱩᱢᱩᱴᱩ ᱟᱠᱟᱫᱟ᱾ 23শে মার্চ সারনা ধরম কোড লাগু করতে হবে। ᱟᱨ ᱢᱟᱨᱟᱝ ᱵᱩᱨᱩ কে ফিরিয়ে দিতে হবে। ᱱᱚᱣᱟ ᱤᱫᱤ ᱠᱟᱛᱮ ᱜᱚᱴᱟ ᱯᱟᱲᱟ ᱥᱮ ᱯᱨᱚᱛᱛᱮᱠᱴᱟ ᱟᱛᱳ ᱨᱮ ᱯᱨᱚᱪᱟᱨ ᱞᱟᱜᱟᱜᱼᱟ ᱢᱮᱱᱛᱮ ᱞᱮ ᱜᱚᱴᱟ ᱟᱠᱟᱫᱟ᱾ ᱟᱨ ᱱᱤᱭᱟᱹ ᱛᱟᱭᱚᱢ ᱢᱤᱫ ᱵᱟᱨ ᱟᱨᱦᱚᱸ ᱨᱤᱯᱳᱨᱴ ᱠᱚ ᱧᱮᱞᱮᱫ ᱛᱟᱦᱮᱸᱫ ᱡᱮ ᱟᱵᱚᱣᱟᱜ ᱵᱷᱟᱨᱚᱛ ᱫᱤᱥᱚᱢ ᱨᱮ ᱱᱤᱛᱚᱜ ᱟᱵᱚᱣᱟᱜ ᱨᱟᱥᱴᱨᱚᱯᱚᱛᱤ ᱪᱮᱛᱟᱱ ᱨᱮ ᱵᱤᱵᱷᱤᱱᱱᱚ ᱨᱚᱠᱚᱢ ᱤᱭᱩᱴᱤᱭᱩᱵ ᱨᱮ ᱯᱨᱚᱪᱟᱨᱚᱜ ᱠᱟᱱᱟ, ᱵᱷᱟᱞᱮ ᱵᱟᱹᱲᱤᱡ ᱥᱟᱱᱟᱢᱟᱜ ᱜᱮ ᱜᱩᱨᱞᱟᱹᱜ ᱠᱟᱱᱟ ᱟᱹᱰᱤ ᱡᱟᱹᱥᱛᱤ ᱜᱮ᱾ ᱢᱮᱱᱠᱷᱟᱱ ᱟᱹᱫᱤᱵᱟᱹᱥᱤ ᱠᱚ ᱢᱤᱫ ᱡᱩᱢᱤᱫ ᱜᱮ ᱵᱟᱹᱱᱩᱜ ᱟᱠᱟᱫ, ᱪᱤᱠᱟᱹ ᱛᱮᱠᱚ ᱡᱤᱛᱠᱟᱹᱨᱚᱜᱼᱟ? ᱱᱚᱣᱟ ᱜᱮ ᱫᱤᱥᱟᱹ ᱵᱟᱹᱱᱩᱜᱼᱟ᱾ 1980 ᱥᱟᱞ ᱠᱷᱚᱱ ᱥᱟᱞᱠᱷᱟᱱ ᱢᱩᱨᱢᱩ ᱢᱤᱫ ᱨᱚᱠᱚᱢ ᱜᱮ ᱯᱨᱚᱪᱟᱨ ᱟᱹᱜᱩ ᱠᱮᱫᱟᱭ, ᱦᱚᱲ ᱡᱩᱢᱤᱫ ᱟᱨ ᱦᱚᱲ ᱡᱩᱢᱤᱫ ᱥᱚᱢᱟᱱ ᱥᱚᱢᱟᱱ ᱦᱩᱸᱰᱟᱹ ᱡᱳᱲᱳ᱾ ᱱᱚᱣᱟ ᱠᱟᱛᱷᱟ ᱜᱮ ᱢᱟᱹᱱᱢᱤ ᱠᱚ ᱵᱟᱝ ᱠᱚ ᱵᱩᱡᱷᱟᱹᱣ ᱫᱟᱲᱮᱭᱟᱫᱟ᱾ ᱟᱫᱚ ᱢᱟᱹᱱᱢᱤ ᱡᱩᱫᱤ ᱵᱟᱝ ᱠᱚ ᱡᱩᱢᱤᱫᱚᱜᱼᱟ ᱵᱷᱳᱴ ᱛᱮ ᱟᱨ ᱢᱟᱹᱱᱢᱤ ᱛᱮ, ᱛᱟᱦᱞᱮ ᱪᱤᱠᱟᱹ ᱞᱮᱠᱟ ᱛᱮᱠᱚ ᱡᱤᱛᱠᱟᱹᱨᱚᱜᱼᱟ? ᱢᱮᱱᱠᱷᱟᱱ ᱥᱮᱸᱜᱮᱞ ᱚᱵᱷᱤᱡᱟᱱ ᱫᱚ ᱥᱟᱞᱠᱷᱟᱱ ᱢᱩᱨᱢᱩᱣᱟᱜ ᱱᱤᱨᱫᱮᱥ ᱛᱮ ᱞᱮᱛᱟᱲ ᱜᱮ ᱢᱤᱫ ᱨᱚᱠᱚᱢᱮ ᱱᱚᱣᱟ ᱠᱟᱹᱢᱤ ᱞᱟᱦᱟ ᱤᱫᱤᱭᱮᱫᱟᱭ ᱟᱨ ᱞᱟᱦᱟ ᱟᱠᱟᱱ ᱜᱮ ᱢᱮᱱᱟᱭᱟ᱾ ᱫᱤᱱᱮᱨ ᱯᱚᱨ ᱫᱤᱱ ᱡᱩᱫᱤ ᱥᱮᱸᱜᱮᱞ ᱠᱚ ᱜᱚᱲᱚᱣᱟᱭᱟ ᱥᱮ ᱥᱮᱸᱜᱮᱞ ᱨᱮᱱᱟᱜ ᱟᱭᱰᱤᱭᱳᱞᱚᱡᱤ ᱠᱚ ᱢᱟᱹᱱᱢᱤ ᱠᱚ ᱦᱟᱛᱟᱣᱟ ᱥᱮ ᱥᱮᱸᱜᱮᱞ ᱥᱟᱶ ᱛᱮᱠᱚ ᱛᱟᱦᱮᱱᱟ, ᱛᱟᱦᱞᱮ ᱢᱤᱫ ᱫᱤᱱ ᱵᱟᱝ ᱢᱤᱫ ᱫᱤᱱ ᱯᱨᱚᱪᱟᱨ ᱯᱨᱚᱪᱟᱨ ᱛᱮ ᱯᱨᱚᱪᱟᱨ ᱵᱟᱹᱲᱛᱤ ᱜᱮᱭᱟ ᱟᱨ ᱡᱟᱹᱱᱤᱡ ᱪᱚᱝ ᱟᱵᱚ ᱵᱚᱱ ᱡᱤᱛᱠᱟᱹᱨᱚᱜ ᱜᱮᱭᱟ᱾ ᱤᱧᱟᱹᱜ ᱯᱟᱹᱛᱭᱟᱹᱣ ᱢᱮᱱᱟᱜᱼᱟ, ᱡᱤᱛᱠᱟᱹᱨᱚᱜ ᱜᱮᱭᱟ ᱵᱚᱱ᱾ ᱟᱨ ᱱᱤᱛᱚᱜ ᱵᱷᱟᱨᱚᱛ ᱫᱤᱥᱚᱢ ᱨᱮ ᱧᱮᱧᱟᱢᱚᱜ ᱠᱟᱱᱟ ᱡᱮ ᱡᱩᱜᱽ ᱡᱩᱜᱽ ᱠᱷᱚᱱ ᱵᱚᱱ ᱟᱹᱫᱤᱵᱟᱹᱥᱤ ᱵᱚᱱ ᱵᱟᱥ ᱟᱹᱜᱩ ᱠᱮᱫᱟ, ᱛᱤᱱᱟᱹᱜ ᱡᱩᱜᱽ ᱠᱷᱚᱱ ᱪᱚ ᱵᱚᱱ ᱵᱟᱥ ᱟᱹᱜᱩ ᱠᱮᱫᱟ, ᱢᱮᱱᱠᱷᱟᱱ ᱟᱵᱚᱣᱟᱜ ᱩᱯᱨᱩᱢ ᱜᱮ ᱵᱟᱹᱱᱩᱜ ᱛᱟᱵᱚᱱᱟ᱾ ᱱᱤᱛᱚᱜ ᱵᱷᱟᱨᱚᱛ ᱫᱤᱥᱚᱢ ᱨᱮ ᱮᱴᱟᱜ ᱮᱴᱟᱜ ᱢᱟᱹᱱᱢᱤ ᱠᱚ ᱡᱚᱱᱚᱥᱚᱝᱠᱷᱟ ᱛᱮᱠᱚ ᱞᱟᱦᱟ ᱪᱟᱞᱟᱣᱱᱟ, ᱢᱮᱱᱠᱷᱟᱱ ᱟᱵᱚᱣᱟᱜ ᱟᱹᱫᱤᱵᱟᱹᱥᱤᱭᱟᱜ ᱡᱚᱱᱚᱥᱚᱝᱠᱷᱟ ᱫᱚ ᱛᱟᱭᱚᱢ ᱨᱮᱜᱮ ᱛᱟᱦᱮᱸᱭᱮᱱᱟ᱾ ᱪᱤᱠᱟᱹ ᱞᱮᱠᱟᱛᱮ ᱱᱚᱣᱟ ᱫᱚ ᱵᱷᱟᱹᱵᱤᱛᱚᱜ ᱞᱟᱜᱟᱜ ᱠᱟᱱᱟ, ᱢᱮᱱᱠᱷᱟᱱ ᱥᱮᱸᱜᱮᱞ ᱚᱵᱷᱤᱡᱟᱱ ᱠᱚᱨᱢᱤ ᱠᱚ ᱵᱷᱟᱹᱵᱤᱛᱚᱜ ᱠᱟᱱᱟ ᱟᱨ ᱮᱴᱟᱜ ᱠᱚᱫᱚ ᱵᱟᱝ ᱠᱚ ᱵᱷᱟᱹᱵᱤᱛᱚᱜ ᱠᱟᱱᱟ᱾ ᱩᱱᱠᱩ ᱫᱚ ᱵᱚᱞ ᱮᱱᱮᱡ ᱜᱚᱰᱟ ᱨᱮ, ᱦᱟᱺᱰᱤ ᱜᱩᱫᱟᱹᱢ ᱨᱮ ᱟᱨ ᱴᱟᱭᱤᱢ ᱯᱟᱥ ᱜᱮᱠᱚ ᱯᱟᱥ ᱮᱫᱟ ᱟᱨ ᱟᱠᱚᱣᱟᱜ ᱞᱟᱡ ᱞᱟᱹᱜᱤᱫ ᱠᱚ ᱠᱟᱹᱢᱤ ᱨᱮᱠᱚ ᱛᱟᱦᱮᱱ ᱠᱟᱱᱟ᱾ ᱛᱟᱦᱞᱮ ᱟᱵᱚ ᱵᱟᱨ ᱵᱟᱨ ᱵᱚᱱ ᱢᱮᱱ ᱮᱫᱟ, ᱵᱤᱪᱟᱹᱨᱚᱜ ᱯᱮ, ᱟᱨ ᱵᱤᱪᱟᱹᱨ ᱛᱟᱞᱟ ᱛᱮᱜᱮ ᱢᱟᱹᱱᱢᱤ ᱠᱚᱠᱚ ᱞᱟᱦᱟᱜᱼᱟ᱾ ᱵᱤᱪᱟᱹᱨᱚᱜ ᱯᱮ, ᱵᱷᱟᱞᱮ ᱵᱟᱹᱲᱤᱡ ᱵᱤᱪᱟᱹᱨ ᱯᱮ, ᱟᱨ ᱱᱟᱭᱟᱜ ᱱᱟᱯᱟᱭᱟᱜ ᱵᱩᱜᱤᱭᱟᱜ ᱜᱮ ᱦᱟᱛᱟᱣ ᱯᱮ, ᱟᱨ ᱵᱟᱹᱲᱤᱡᱟᱜ ᱫᱚᱵᱚᱱ ᱥᱟᱦᱟ ᱜᱤᱰᱤᱭᱟ᱾ ᱱᱚᱣᱟ ᱜᱮᱵᱚᱱ ᱵᱟᱨ ᱵᱟᱨ ᱵᱚᱱ ᱢᱮᱱ ᱮᱫᱟ᱾ ᱱᱟᱣᱟ ᱰᱟᱦᱟᱨ ᱟᱨ ᱢᱟᱨᱮ ᱰᱟᱦᱟᱨ᱾ ᱢᱟᱨᱮ ᱰᱟᱦᱟᱨ ᱵᱟᱹᱜᱤ ᱠᱟᱛᱮ ᱱᱟᱣᱟ ᱰᱟᱦᱟᱨ ᱛᱮᱵᱚᱱ ᱦᱤᱡᱩᱜ ᱢᱟ, ᱱᱚᱣᱟ ᱜᱮ ᱥᱮᱸᱜᱮᱞ ᱚᱵᱷᱤᱡᱟᱱ ᱛᱟᱞᱟᱛᱮ ᱵᱟᱨ ᱵᱟᱨ ᱯᱨᱚᱪᱟᱨᱚᱜ ᱠᱟᱱᱟ᱾ ᱢᱮᱱᱠᱷᱟᱱ ᱵᱷᱟᱨᱚᱛ ᱫᱤᱥᱚᱢ ᱨᱮ ᱦᱤᱱᱫᱩ ᱠᱚᱠᱚ ᱡᱚᱱᱚᱥᱚᱝᱠᱷᱟ ᱠᱚ ᱦᱩᱭᱱᱟ 147.6 ᱠᱳᱴᱤ᱾ ᱟᱨ ᱛᱟᱦᱞᱮ ᱢᱮᱱᱠᱷᱟᱱ ᱱᱚᱰᱮ ᱛᱟᱦᱞᱮ ᱟᱹᱫᱤᱵᱟᱹᱥᱤ ᱠᱚᱫᱚ ᱚᱠᱟᱭᱮᱱᱟ ᱠᱚ? ᱡᱩᱜᱽ ᱡᱩᱜᱽ ᱠᱷᱚᱱ ᱟᱹᱫᱤᱵᱟᱹᱥᱤ ᱵᱷᱟᱨᱚᱛ ᱫᱤᱥᱚᱢ ᱨᱮᱠᱚ ᱵᱟᱥ ᱠᱮᱫᱟ, ᱢᱮᱱᱠᱷᱟᱱ ᱟᱹᱫᱤᱵᱟᱹᱥᱤᱭᱟᱜ ᱡᱚᱱᱚᱥᱚᱝᱠᱷᱟ ᱜᱮ ᱪᱟᱵᱟᱭᱮᱱᱟ, ᱚᱠᱟᱭᱮᱱᱟ? ᱛᱚ ᱱᱚᱣᱟ ᱦᱚᱸᱛᱚ ᱵᱷᱟᱵᱤ ᱫᱚᱨᱠᱟᱨ ᱠᱟᱱᱟ᱾ ᱢᱟᱹᱱᱢᱤ ᱠᱚ, ᱱᱚᱣᱟ ᱵᱷᱟᱨᱚᱛ ᱫᱤᱥᱚᱢ ᱨᱮᱱ ᱢᱟᱹᱱᱢᱤ ᱠᱚ ᱵᱟᱝ ᱠᱚ ᱩᱭᱦᱟᱹᱨ ᱫᱟᱲᱮᱭᱟᱜ ᱠᱟᱱᱟ ᱡᱮ ᱟᱞᱮ ᱫᱚ ᱪᱤᱞᱤ ᱠᱟᱱᱟᱞᱮ ᱟᱨ ᱚᱠᱟ ᱨᱮᱞᱮ ᱪᱟᱞᱟᱣᱱᱟ, ᱪᱮᱫᱟᱜ ᱟᱞᱮᱭᱟᱜ ᱡᱚᱱᱚᱥᱚᱝᱠᱷᱟ ᱠᱚᱢ ᱮᱱᱟ᱾ ᱱᱚᱣᱟ ᱱᱤᱭᱮ ᱵᱟᱝ ᱵᱷᱟᱹᱵᱤᱛ ᱠᱷᱟᱹᱛᱤᱨ ᱛᱮ ᱱᱤᱛᱚᱜ ᱦᱟᱥᱟ ᱨᱮᱡᱚᱜ ᱠᱟᱱᱟ, ᱵᱷᱟᱥᱟ ᱨᱮᱡᱚᱜ ᱠᱟᱱᱟ᱾ ᱦᱟᱥᱟ ᱨᱮᱡ ᱞᱮᱱᱠᱷᱟᱱ ᱟᱨ ᱵᱷᱟᱥᱟ ᱨᱮᱡ ᱞᱮᱱᱠᱷᱟᱱ ᱢᱟᱹᱱᱢᱤ ᱫᱚ ᱢᱤᱫ ᱫᱤᱱ ᱵᱟᱝ ᱢᱤᱫ ᱫᱤᱱ ᱫᱚᱠᱚ ᱟᱫᱚᱜ ᱜᱮᱭᱟ᱾ ᱟᱨ ᱱᱚᱣᱟ ᱜᱮ ᱵᱩᱡᱷᱟᱹᱣ ᱛᱤᱭᱳᱜ ᱠᱟᱛᱮᱫ ᱥᱟᱞᱠᱷᱟᱱ ᱢᱩᱨᱢᱩ ᱜᱚᱢᱠᱮ ᱵᱟᱨ ᱵᱟᱨᱮ ᱞᱟᱹᱭ ᱠᱮᱫᱟ, ᱟᱨ ᱥᱮᱸᱜᱮᱞ ᱚᱵᱷᱤᱡᱟᱱ ᱨᱮᱱ ᱠᱚᱨᱢᱤ ᱠᱚ ᱱᱚᱣᱟ ᱤᱫᱤ ᱠᱟᱛᱮ ᱵᱟᱨ ᱵᱟᱨ ᱠᱚ ᱢᱤᱴᱤᱝ ᱢᱤᱪᱷᱤᱞ ᱮᱫᱟ ᱥᱟᱱᱟᱢ ᱡᱟᱭᱜᱟ ᱨᱮ᱾ ᱢᱟ ᱮᱱᱠᱷᱟᱱ ᱥᱟᱱᱟᱢ ᱠᱚᱜᱮ ᱟᱵᱚ ᱥᱮᱸᱜᱮᱞ ᱚᱵᱷᱤᱡᱟᱱ ᱛᱚᱨᱚᱯ ᱠᱷᱚᱱᱤᱧ ᱢᱮᱱᱫᱟ, ᱟᱵᱚ ᱞᱟᱜᱮ ᱢᱟ ᱞᱟᱜᱮ ᱵᱚᱱ ᱡᱩᱢᱤᱫ ᱠᱟᱛᱮ ᱟᱨ ᱡᱤᱛᱠᱟᱹᱨ ᱥᱮᱫ ᱵᱚᱱ ᱞᱟᱦᱟᱜ ᱢᱟ, ᱱᱚᱣᱟ ᱜᱮ ᱢᱮᱱ ᱠᱟᱛᱮ ᱤᱧ ᱠᱟᱛᱷᱟᱧ ᱫᱚᱦᱚᱭᱮᱫ ᱛᱟᱵᱚᱱᱟ᱾ ᱢᱟ ᱥᱟᱱᱟᱢ ᱠᱚ ᱢᱩᱪᱟᱹᱫ ᱨᱮ ᱡᱚᱦᱟᱨ᱾